ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱯᱷᱤᱯᱛᱷ ᱥᱮᱢ ᱨᱮᱭᱟᱜ ᱛᱷᱤᱭᱳᱨᱤ ᱚᱯᱷ ᱞᱤᱴᱟᱨᱮᱪᱟᱨ ᱠᱷᱚᱱ ᱠᱚᱥᱪᱮᱱ ᱮᱱᱰ ᱮᱱᱥᱟᱨ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱚᱞᱚᱝᱠᱟᱨ ᱥᱮ ᱟᱵᱷᱨᱟᱱ ᱫᱚ ᱪᱮᱫ ᱠᱚ ᱢᱮᱛᱟᱜ ᱠᱟᱱᱟ? ᱛᱮᱞᱟ, ᱢᱟᱹᱱᱢᱤ ᱦᱚᱯᱚᱱ ᱫᱚ ᱡᱟᱹᱥᱛᱤ ᱠᱟᱭᱛᱮ ᱟᱵᱷᱨᱟᱱ ᱥᱮ ᱥᱟᱡᱟᱣᱱᱟ ᱫᱚᱠᱚ ᱫᱩᱞᱟᱹᱲᱟᱜ ᱜᱮᱭᱟ᱾ ᱢᱮᱱ ᱜᱟᱱᱚᱜᱼᱟ, ᱟᱠᱚᱣᱟᱜ ᱢᱮᱫ ᱥᱟᱢᱟᱝ ᱨᱮ ᱡᱤᱣᱤᱭᱟᱱ ᱟᱨ ᱵᱤᱱ ᱡᱤᱣᱤᱭᱟᱱ ᱥᱟᱱᱟᱢ ᱞᱮᱠᱟᱱ ᱡᱤᱱᱤᱥ ᱱᱟᱯᱟᱭ ᱧᱮᱞ ᱥᱟᱱᱟ ᱠᱚᱣᱟ᱾ ᱱᱚᱣᱟ ᱱᱟᱯᱟᱭ ᱧᱮᱞ ᱥᱟᱱᱟ ᱞᱟᱹᱜᱤᱫ ᱛᱮ ᱟᱹᱰᱤ ᱞᱮᱠᱟᱱ ᱦᱚᱨᱚᱜ ᱵᱟᱸᱫᱮ ᱨᱮᱭᱟᱜ ᱟᱨ ᱥᱟᱡᱟᱣᱱᱟ ᱨᱮᱭᱟᱜ ᱦᱚᱸ ᱥᱤᱨᱡᱚᱱ ᱦᱩᱭ ᱟᱠᱟᱱᱟ᱾ ᱴᱷᱤᱠ ᱚᱱᱠᱟ ᱜᱮ ᱢᱟᱱᱣᱟ ᱠᱚ ᱛᱟᱞᱟᱨᱮ ᱛᱷᱩᱛᱤ ᱜᱟᱞᱢᱟᱨᱟᱣ, ᱨᱚᱲ ᱨᱚᱯᱚᱲ ᱨᱮ ᱥᱤᱵᱤᱞ ᱥᱚᱲᱚᱢ ᱟᱹᱜᱩᱭ ᱞᱟᱹᱜᱤᱫ ᱛᱮ ᱠᱟᱛᱷᱟ ᱢᱟᱞᱟ ᱨᱮ ᱟᱵᱷᱨᱟᱱ ᱵᱚᱱ ᱦᱚᱨᱚᱜᱟᱜ ᱠᱟᱱᱟ᱾ ᱟᱫᱚ ᱥᱤᱵᱤᱞ ᱠᱟᱛᱷᱟ, ᱪᱮᱦᱨᱟ ᱨᱚᱲ ᱜᱮ ᱥᱤᱵᱤᱞ ᱠᱟᱛᱷᱟ, ᱥᱮᱨᱮᱧ ᱟᱨ ᱵᱟᱝᱢᱟ ᱱᱚᱣᱟ ᱜᱮ ᱚᱱᱚᱬᱦᱮ ᱨᱮ ᱟᱵᱷᱨᱟᱱ ᱵᱚᱱ ᱢᱮᱛᱟᱜ ᱠᱟᱱᱟ᱾ ᱚᱞᱚᱝᱠᱟᱨ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱛᱮᱞᱟ, ᱯᱮ ᱦᱟᱹᱴᱤᱧ ᱛᱮ ᱦᱟᱹᱴᱤᱧ ᱟᱠᱟᱱᱟ: ᱟᱹᱲᱟᱹ ᱟᱵᱷᱨᱟᱱ, ᱢᱮᱱᱮᱛ ᱟᱵᱷᱨᱟᱱ ᱟᱨ ᱫᱮᱱᱮ ᱵᱟᱱᱟᱨ ᱟᱵᱷᱨᱟᱱ᱾ ᱚᱱᱚᱬᱦᱮ ᱨᱮᱭᱟᱜ ᱡᱤᱣᱤ ᱫᱚ ᱪᱮᱫ ᱠᱟᱱᱟ? ᱛᱮᱞᱟ, ᱦᱮᱞᱮᱠ ᱫᱚ ᱚᱱᱚᱬᱦᱮ ᱨᱮᱭᱟᱜ ᱡᱤᱣᱤ ᱠᱟᱱᱟ᱾ ᱫᱩᱞᱟᱹᱲ ᱨᱟᱥᱟ ᱫᱚ ᱛᱤᱱᱟᱹᱜ ᱦᱟᱹᱴᱤᱧᱟ ᱟᱨ ᱪᱮᱫ ᱪᱮᱫ? ᱛᱮᱞᱟ, ᱵᱟᱨ ᱞᱮᱠᱟᱛᱮ ᱦᱟᱹᱴᱤᱧᱟ, ᱢᱤᱫ ᱫᱚ ᱧᱟᱯᱟᱢ ᱟᱨ ᱫᱚᱥᱟᱨ ᱫᱚ ᱵᱟᱯᱟᱜ᱾ ᱨᱟᱹᱥᱠᱟᱹ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱢᱟᱹᱱᱢᱤ ᱠᱟᱹᱢᱤ ᱞᱟᱸᱜᱟ ᱦᱚᱲᱢᱚ ᱢᱚᱱᱮ ᱡᱤᱣᱤ ᱨᱮ ᱠᱩᱥᱤ ᱨᱟᱹᱥᱠᱟᱹ ᱫᱟᱲᱮ ᱟᱹᱜᱩᱭ ᱞᱟᱹᱜᱤᱫ ᱡᱟᱦᱟᱸ ᱜᱮ ᱢᱚᱱᱮ ᱨᱮ ᱟᱹᱭᱠᱟᱹᱣ ᱛᱮᱫ ᱯᱷᱚᱴᱮᱞᱚᱜᱼᱟ, ᱚᱱᱟ ᱨᱮᱱᱟᱜ ᱵᱚᱨᱱᱚᱱ ᱜᱮ ᱨᱟᱹᱥᱠᱟᱹ ᱨᱟᱥᱟ ᱵᱚᱱ ᱢᱮᱛᱟᱜ ᱠᱟᱱᱟ᱾ ᱚᱞᱚᱝᱠᱟᱨ ᱨᱮᱭᱟᱜ ᱫᱚᱥᱟᱨ ᱧᱩᱛᱩᱢ ᱫᱚ ᱪᱮᱫ ᱠᱟᱱᱟ? ᱛᱮᱞᱟ, ᱚᱞᱚᱝᱠᱟᱨ ᱨᱮᱭᱟᱜ ᱫᱚᱥᱟᱨ ᱧᱩᱛᱩᱢ ᱫᱚ ᱜᱚᱭᱱᱟ ᱥᱮ ᱟᱵᱷᱨᱟᱱ ᱠᱟᱱᱟ᱾ ᱵᱷᱟᱵᱽᱱᱟ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱥᱩᱠ ᱠᱷᱚᱱ ᱫᱩᱠ, ᱦᱩᱰᱤᱧ ᱠᱷᱚᱱ ᱢᱟᱨᱟᱝ, ᱢᱟᱨᱟᱝ ᱠᱷᱚᱱ ᱦᱩᱰᱤᱧ, ᱱᱚᱝᱠᱟᱱ ᱟᱹᱨᱩ ᱯᱷᱮᱨᱟᱣ ᱦᱩᱭ ᱞᱮᱱᱠᱷᱟᱱ ᱢᱚᱱᱮᱨᱮ ᱡᱟᱦᱟᱸ ᱩᱭᱦᱟᱹᱨ ᱦᱤᱡᱩᱜᱼᱟ, ᱚᱱᱟ ᱨᱮᱭᱟᱜ ᱵᱚᱨᱱᱚᱱ ᱜᱮ ᱵᱷᱟᱵᱽᱱᱟ ᱨᱟᱥᱟ ᱵᱚᱱ ᱢᱮᱛᱟᱜ ᱠᱟᱱᱟ᱾ ᱤᱱᱟᱹ ᱛᱟᱭᱚᱢ ᱫᱩᱠᱷᱟᱹᱞᱤ ᱨᱟᱥᱟ ᱨᱮᱭᱟᱜ ᱢᱤᱫᱴᱟᱝ ᱫᱟᱹᱭᱠᱟᱹ ᱚᱞ ᱢᱮ᱾ ᱛᱮᱞᱟ, ᱱᱮᱸᱜᱟᱧ ᱱᱟᱹᱯᱩᱧ ᱠᱤᱱ ᱡᱟᱱᱟᱢ ᱞᱤᱫᱤᱧ, ᱞᱚᱞᱚ ᱥᱤᱛᱩᱝ ᱨᱮᱠᱤᱱ ᱦᱟᱨᱟ ᱞᱤᱫᱤᱧ, ᱟᱹᱰᱤ ᱡᱚᱛᱚᱱ ᱛᱮᱵᱤᱱ ᱦᱟᱨᱟ ᱞᱤᱫᱤᱧ, ᱵᱟᱝᱵᱤᱱ ᱫᱚᱦᱚ ᱞᱤᱫᱤᱧ ᱱᱮᱸᱜᱟᱧ ᱱᱟᱹᱯᱩᱧ᱾ ᱵᱤᱨ ᱨᱟᱥᱟ ᱢᱮᱱᱛᱮ ᱪᱮᱫᱮᱢ ᱵᱩᱡᱷᱟᱹᱣᱟ? ᱛᱮᱞᱟ, ᱡᱟᱦᱟᱱ ᱜᱷᱚᱴᱚᱱ ᱜᱮ ᱟᱸᱡᱚᱢ ᱵᱟᱝᱠᱷᱟᱱ ᱧᱮᱞ ᱠᱟᱛᱮ ᱡᱤᱣᱤ ᱮᱫᱽᱨᱮ ᱵᱷᱟᱵᱽ ᱫᱟᱨᱟᱭᱟ, ᱚᱸᱰᱮ ᱜᱮ ᱵᱤᱨ ᱨᱟᱥᱟ ᱫᱚ ᱚᱢᱚᱱᱚᱜᱼᱟ᱾ ᱵᱮᱥ ᱦᱚᱲ ᱴᱷᱮᱱ ᱜᱮ ᱱᱚᱣᱟ ᱫᱚ ᱦᱤᱡᱩᱜᱼᱟ᱾ ᱱᱚᱣᱟ ᱨᱮᱭᱟᱜ ᱵᱚᱨᱚᱱ ᱫᱚ ᱥᱚᱢᱟᱱ ᱞᱮᱠ ᱜᱮᱭᱟ᱾ ᱪᱷᱟᱸᱫᱟ ᱫᱚ ᱪᱮᱫ ᱠᱟᱱᱟ? ᱛᱮᱞᱟ, ᱪᱷᱟᱸᱫᱟ ᱫᱚ ᱥᱮᱨᱮᱧ ᱨᱮᱭᱟᱜ ᱛᱚᱱᱚᱞ ᱠᱟᱱᱟ᱾ ᱪᱷᱟᱸᱫᱟ ᱢᱮᱱ ᱞᱮᱠᱷᱟᱱ ᱢᱤᱫ ᱞᱮᱠᱟᱱ ᱛᱚᱞ ᱟᱨ ᱵᱟᱝᱢᱟ ᱜᱟᱵᱟᱱ᱾ ᱥᱚᱦᱨᱟᱭ, ᱵᱟᱦᱟ, ᱫᱟᱸᱥᱟᱭ ᱮᱢᱟᱱ ᱢᱤᱫᱴᱟᱝ ᱦᱚᱨᱟ ᱛᱮ ᱛᱚᱞ ᱠᱟᱛᱮ ᱚᱱᱟ ᱫᱚᱠᱚ ᱥᱮᱨᱮᱧᱟ᱾ ᱫᱩᱞᱟᱹᱲ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱨᱟᱥᱟ ᱛᱮᱫᱚ ᱜᱟᱛᱮ ᱪᱮᱛᱟᱱ, ᱦᱚᱯᱚᱱ ᱪᱮᱛᱟᱱ, ᱛᱤᱨᱤ ᱪᱮᱛᱟᱱ, ᱫᱤᱥᱚᱢ ᱪᱮᱛᱟᱱ, ᱥᱚᱢᱟᱡᱽ ᱯᱟᱹᱨᱥᱤ ᱪᱮᱛᱟᱱ ᱫᱩᱞᱟᱹᱲ ᱥᱤᱨᱡᱟᱹᱜᱼᱟ, ᱚᱱᱟᱜᱮ ᱫᱩᱞᱟᱹᱲ ᱨᱟᱥᱟ ᱫᱚᱵᱚᱱ ᱢᱮᱛᱟᱜ ᱠᱟᱱᱟ᱾ ᱪᱷᱟᱸᱫᱟ ᱫᱚ ᱛᱤᱱᱟᱹᱜ ᱞᱮᱠᱟᱱᱟ ᱟᱨ ᱪᱮᱫ ᱪᱮᱫ? ᱛᱮᱞᱟ ᱵᱟᱨ ᱞᱮᱠᱟᱱᱟ, ᱢᱤᱫᱴᱮᱱ ᱫᱚ ᱨᱤᱛᱤ ᱞᱮᱠᱟᱱ, ᱵᱟᱨ ᱫᱚ ᱫᱷᱟᱨᱟ ᱞᱮᱠᱟᱱᱟ᱾ ᱦᱟᱦᱟᱲᱟᱜ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱨᱟᱥᱟ ᱛᱮᱫᱚ ᱢᱚᱱ ᱚᱱᱛᱚᱨ ᱨᱮ ᱦᱟᱦᱟᱲᱟᱜ ᱵᱩᱡᱷᱟᱹᱜᱼᱟ, ᱦᱚᱲᱢᱚ ᱨᱮ ᱵᱷᱮᱜᱟᱨ ᱵᱷᱮᱜᱟᱨ ᱵᱷᱟᱵᱽ ᱴᱩᱸᱰᱟᱹᱝᱚᱜᱼᱟ, ᱚᱱᱟᱜᱮ ᱦᱟᱦᱟᱲᱟᱜ ᱨᱟᱥᱟ ᱫᱚ᱾ ᱪᱷᱟᱸᱫᱟ ᱨᱮ ᱟᱠᱷᱚᱨ ᱥᱮ ᱫᱚᱞ ᱚᱠᱟ ᱠᱚ ᱢᱮᱛᱟᱜ ᱠᱟᱱᱟ? ᱛᱮᱞᱟ, ᱚᱱᱚᱬᱦᱮ ᱟᱹᱲᱟᱹ ᱨᱮᱭᱟᱜ ᱢᱤᱫ-ᱢᱤᱫᱴᱟᱝ ᱯᱩᱥᱴᱟᱹᱣ ᱥᱟᱰᱮ ᱟᱲᱟᱝ ᱫᱚ ᱟᱠᱷᱚᱨ ᱠᱚ ᱢᱮᱛᱟᱜᱼᱟ᱾ ᱡᱟᱦᱟᱸ ᱥᱟᱰᱮ ᱨᱮ ᱨᱟᱦᱟ ᱵᱟᱝ ᱛᱟᱦᱮᱱᱟ, ᱚᱱᱟ ᱫᱚ ᱟᱠᱷᱚᱨ ᱫᱚ ᱵᱟᱝ ᱠᱟᱱᱟ᱾ ᱟᱠᱷᱚᱨ ᱞᱟᱹᱜᱤᱫ ᱛᱮᱫᱚ ᱥᱟᱰᱮ ᱱᱤᱦᱟᱹᱛ ᱜᱮ ᱡᱟᱹᱨᱩᱲᱟ᱾ ᱠᱟᱛᱷᱟᱡ ᱚᱠᱟᱨᱮ ᱥᱟᱰᱮ ᱢᱮᱱᱟᱜᱼᱟ, ᱚᱱᱟᱜᱮ ᱟᱠᱷᱚᱨ ᱫᱚ᱾ ᱟᱠᱷᱚᱨ ᱫᱚ ᱵᱟᱨ ᱞᱮᱠᱟᱱᱟ, ᱢᱤᱫ ᱫᱚ ᱠᱷᱟᱴᱚ, ᱵᱟᱨ ᱫᱚ ᱡᱤᱞᱤᱧ᱾ ᱪᱷᱟᱸᱫᱟ ᱜᱮᱭᱟᱱ ᱨᱮ ᱦᱩᱰᱤᱧᱟᱜ ᱫᱚ ᱠᱷᱟᱴᱚ ᱟᱨ ᱢᱟᱨᱟᱝ ᱫᱚ ᱡᱤᱞᱤᱧ ᱥᱮ ᱦᱟᱢᱟᱞ ᱠᱚ ᱢᱮᱛᱟᱜ ᱠᱟᱱᱟ᱾ ᱱᱮᱠᱥᱴ ᱠᱚᱥᱪᱮᱱ, ᱢᱮᱱᱮᱛ ᱟᱵᱷᱨᱟᱱ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱟᱵᱷᱨᱟᱱ ᱨᱮᱫᱚ ᱢᱮᱱᱮᱛ ᱛᱮᱫ ᱦᱚᱛᱮᱡ ᱛᱮᱜᱮ ᱟᱹᱲᱟᱹ ᱪᱮᱦᱨᱟ ᱵᱩᱡᱷᱟᱹᱜᱼᱟ, ᱚᱱᱟᱜᱮ ᱢᱮᱱᱮᱛ ᱟᱵᱷᱨᱟᱱ ᱠᱟᱱᱟ᱾ ᱞᱟᱸᱫᱟ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱵᱷᱟᱵᱽ ᱨᱮᱭᱟᱜ ᱨᱟᱥᱟ ᱨᱮᱫᱚ ᱞᱟᱸᱫᱟ ᱜᱮ ᱥᱤᱨᱡᱟᱹᱣᱚᱜᱼᱟ, ᱚᱱᱟ ᱫᱚ ᱞᱟᱸᱫᱟ ᱨᱟᱥᱟ ᱠᱚ ᱢᱮᱛᱟᱜ ᱠᱟᱱᱟ᱾ ᱦᱤᱨᱠᱷᱟᱹ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱱ ᱡᱤᱱᱤᱥ ᱵᱟᱹᱲᱤᱡ, ᱵᱮᱠᱩᱥᱤ, ᱟᱹᱲᱤᱥ ᱧᱮᱞᱚᱜᱚᱜ ᱠᱷᱟᱱ ᱦᱤᱨᱠᱷᱟᱹ ᱡᱟᱱᱟᱢᱚᱜ ᱜᱮᱭᱟ, ᱟᱨ ᱱᱤᱡᱮᱨᱟᱜ ᱡᱤᱱᱤᱥ ᱵᱟᱹᱲᱤᱡ ᱞᱮᱱ ᱨᱮᱦᱚᱸ ᱦᱤᱨᱠᱷᱟᱹ ᱫᱚ ᱡᱟᱱᱟᱢᱚᱜ ᱜᱮᱭᱟ᱾ ᱮᱠᱷᱮᱱ ᱡᱤᱱᱤᱥ ᱢᱚᱛᱚ ᱫᱚ ᱵᱟᱝ, ᱡᱟᱦᱟᱸᱭ ᱦᱚᱲ ᱪᱮᱛᱟᱱ ᱦᱚᱸ ᱦᱤᱨᱠᱷᱟᱹ ᱫᱚ ᱡᱟᱱᱟᱢ ᱫᱟᱲᱮᱭᱟᱜ ᱜᱮᱭᱟ, ᱡᱩᱫᱤ ᱟᱡ ᱚᱱᱠᱟᱱᱮ ᱠᱟᱹᱢᱤ ᱠᱷᱟᱱ᱾ ᱱᱚᱝᱠᱟᱱ ᱠᱟᱛᱷᱟ ᱡᱟᱦᱟᱱ ᱠᱟᱹᱦᱱᱤ ᱨᱮ ᱟᱨ ᱵᱟᱝ ᱜᱟᱹᱛᱷᱱᱤ ᱨᱮ ᱛᱟᱦᱮᱱ ᱠᱷᱟᱱ, ᱚᱱᱟ ᱫᱚ ᱦᱤᱨᱠᱷᱟᱹ ᱨᱟᱥᱟ ᱠᱚ ᱢᱮᱛᱟᱜᱼᱟ᱾ ᱨᱚᱥ ᱥᱮ ᱨᱟᱥᱟ ᱫᱚ ᱚᱠᱟ ᱠᱚ ᱢᱮᱛᱟᱜ ᱠᱟᱱᱟ? ᱛᱮᱞᱟ, ᱚᱱᱚᱬᱦᱮ ᱯᱟᱲᱦᱟᱣ ᱥᱮ ᱥᱮᱨᱮᱧ ᱟᱸᱡᱚᱢ ᱨᱮ ᱟᱵᱚᱱᱟᱜ ᱢᱚᱱᱮ ᱨᱮ ᱢᱤᱫ ᱞᱮᱠᱟᱱ ᱟᱹᱱᱟᱹᱭᱠᱟᱹᱣ ᱦᱤᱡᱩᱜᱼᱟ, ᱚᱱᱟ ᱟᱹᱱᱟᱹᱭᱠᱟᱹᱣ ᱜᱮ ᱨᱟᱥᱟ ᱠᱟᱱᱟ᱾ ᱨᱩᱯᱚᱠ ᱥᱮ ᱨᱩᱯᱟᱱ ᱚᱞᱚᱝᱠᱟᱨ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱨᱮ ᱛᱩᱞᱟᱹᱱ ᱟᱨ ᱛᱩᱞᱟᱹ ᱛᱮᱭᱟᱜ ᱴᱟᱝ ᱵᱷᱮᱜᱟᱨ ᱛᱮ ᱞᱟᱹᱭ ᱢᱮᱞᱟ ᱠᱟᱛᱮ ᱛᱩᱞᱟᱹᱱ ᱨᱮ ᱛᱩᱞᱟᱹ ᱛᱮᱭᱟᱜ ᱵᱟᱭ ᱮᱴᱟᱜᱼᱟ ᱢᱮᱱᱛᱮ ᱢᱮᱱᱚᱜᱚᱜᱼᱟ, ᱚᱱᱟ ᱫᱚ ᱨᱩᱯᱚᱠ ᱚᱞᱚᱝᱠᱟᱨ ᱦᱩᱭᱩᱜᱼᱟ᱾ ᱪᱷᱮᱠᱟ ᱜᱩᱯᱩᱭᱩᱨ ᱥᱮ ᱪᱷᱮᱠᱟᱱᱩᱯᱨᱟᱥ ᱚᱞᱚᱝᱠᱟᱨ ᱨᱮᱭᱟᱜ ᱢᱤᱫᱴᱟᱝ ᱫᱟᱹᱭᱠᱟᱹ ᱚᱞ ᱢᱮ᱾ ᱛᱮᱞᱟ, ᱛᱤᱠᱤᱱ ᱵᱮᱲᱟ ᱛᱤᱠᱤᱱ ᱥᱟᱶᱛᱮ ᱛᱤᱠᱤᱱ ᱨᱟᱹᱵᱩᱲ ᱵᱟᱲᱟᱭ, ᱵᱚᱝᱥᱚ ᱵᱩᱫᱟᱹ ᱦᱟᱨᱟᱭ ᱵᱩᱫᱟᱹ ᱨᱮᱦᱮᱫ ᱧᱟᱢ ᱨᱮ ᱵᱩᱫᱟᱹᱭ᱾ ᱡᱚᱢᱚᱠ ᱟᱵᱷᱨᱟᱱ ᱫᱚ ᱚᱠᱟ ᱠᱚ ᱢᱮᱛᱟᱜ ᱠᱟᱱᱟ? ᱛᱮᱞᱟ, ᱡᱟᱦᱟᱸ ᱟᱵᱷᱨᱟᱱ ᱨᱮᱫᱚ ᱢᱤᱫᱴᱟᱝ ᱟᱹᱲᱟᱹ ᱟᱹᱰᱤ ᱨᱚᱠᱚᱢ ᱛᱮ ᱵᱮᱵᱚᱦᱟᱨ ᱠᱟᱛᱮ ᱢᱤᱫᱴᱟᱝ ᱢᱮᱱᱮᱛᱮ ᱥᱚᱫᱚᱨ ᱛᱮ ᱡᱚᱢᱚᱠᱚᱜᱼᱟ᱾ ᱫᱚᱥᱟᱨ ᱠᱟᱛᱷᱟ ᱛᱮᱫᱚ ᱢᱤᱫᱴᱟᱝ ᱟᱹᱲᱟᱹ ᱵᱟᱨ ᱯᱮ ᱨᱚᱠᱚᱢ ᱞᱟᱹᱭ ᱜᱮ ᱡᱚᱢᱚᱠ ᱟᱵᱷᱨᱟᱱ ᱠᱟᱱᱟ᱾ ᱥᱟᱱᱛᱟᱲᱤ ᱟᱲᱟᱝ ᱫᱚ ᱛᱤᱱᱟᱹᱜ ᱦᱟᱹᱴᱤᱧ ᱛᱮ ᱦᱟᱹᱴᱤᱧ ᱟᱠᱟᱱᱟ? ᱪᱮᱫ ᱪᱮᱫ? ᱛᱮᱞᱟ, ᱵᱟᱨ ᱦᱟᱹᱴᱤᱧ ᱛᱮ ᱦᱟᱹᱴᱤᱧ ᱟᱠᱟᱱᱟ, ᱢᱤᱫ ᱫᱚ ᱨᱟᱦᱟ ᱟᱲᱟᱝ, ᱵᱟᱨ ᱫᱚ ᱠᱮᱪᱮᱫ ᱟᱲᱟᱝ᱾ ᱵᱤᱨ ᱨᱟᱥᱟ ᱨᱮᱭᱟᱜ ᱢᱤᱫᱴᱟᱝ ᱫᱟᱹᱭᱠᱟᱹ ᱚᱞ ᱢᱮ᱾ ᱛᱮᱞᱟ, ᱫᱩᱞᱫᱩᱞᱤ ᱨᱮ ᱴᱟᱢᱟᱠ ᱥᱟᱰᱮ, ᱟᱡᱚᱫᱤᱭᱟᱹ ᱨᱮ ᱰᱷᱤᱝᱠᱤ ᱥᱟᱰᱮ ᱫᱚ, ᱟᱡᱚᱫᱤᱭᱟᱹ ᱵᱩᱨᱩ ᱵᱤᱨ ᱥᱮᱸᱫᱽᱨᱟ, ᱥᱮᱸᱫᱽᱨᱟ ᱫᱚ ᱦᱤᱞᱤᱧ ᱪᱟᱞᱟᱜ ᱜᱮ, ᱫᱮᱱ ᱥᱮ ᱦᱤᱞᱤ ᱦᱚ ᱥᱤᱠᱟᱹ ᱠᱟᱹᱣᱰᱤ, ᱫᱮᱱ ᱥᱮ ᱦᱤᱞᱤ ᱦᱚ ᱟᱜᱼᱥᱟᱨ ᱠᱟᱹᱯᱤ, ᱫᱮᱱ ᱥᱮ ᱦᱤᱞᱤ ᱦᱚᱸ ᱞᱟᱴᱷᱮ ᱯᱚᱴᱚᱢ, ᱟᱡᱚᱫᱤᱭᱟᱹ ᱵᱩᱨᱩ ᱵᱤᱨ ᱥᱮᱸᱫᱽᱨᱟ, ᱥᱮᱸᱫᱽᱨᱟ ᱫᱚ ᱦᱤᱞᱤ ᱦᱚᱸᱧ ᱪᱟᱞᱟᱜ ᱜᱮ᱾ ᱡᱚᱢᱚᱠ ᱟᱵᱷᱨᱟᱱ ᱨᱮᱭᱟᱜ ᱫᱟᱹᱭᱠᱟᱹ ᱚᱞ ᱢᱮ ᱛᱮᱞᱟ᱾ ᱵᱮᱦᱚᱠ ᱜᱮᱛᱤᱧ ᱤᱧᱟᱹᱜ ᱯᱟᱪᱷᱱᱟᱣ, ᱵᱮᱦᱚᱠ ᱜᱮᱛᱤᱧ ᱤᱧᱟᱹᱜ ᱢᱩᱴᱷᱟᱹᱱ, ᱵᱮᱦᱚᱠ ᱜᱮᱪᱚ ᱟᱨᱦᱚᱸᱧ ᱯᱟᱥᱱᱟᱣ, ᱵᱮᱦᱚᱠ ᱜᱮᱛᱤᱧ ᱤᱧᱟᱹᱜ ᱱᱤᱥᱟᱹᱱ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾